ᱜᱟᱛᱮ ᱠᱚ, ᱥᱟᱱᱟᱢ ᱠᱚᱜᱮ ᱡᱚᱦᱟᱨ᱾ ᱪᱚᱞᱚ ᱛᱚᱵᱮ, ᱛᱮᱦᱮᱧ ᱫᱚ ᱢᱤᱫᱴᱟᱝ ᱥᱮᱨᱮᱧ ᱤᱧ ᱟᱹᱜᱩ ᱟᱠᱟᱫ ᱛᱟᱵᱚᱱᱟ᱾ ᱥᱴᱟᱨ ᱢᱮᱠᱚᱨ ᱟᱯᱥ ᱛᱮᱫᱚ ᱵᱟᱹᱧ ᱟᱹᱜᱩ ᱟᱠᱟᱫ, ᱚᱱᱟᱨᱮ ᱠᱚᱯᱤᱨᱟᱭᱤᱴ ᱠᱞᱮᱢ ᱠᱚ ᱮᱢᱚᱜ ᱠᱟᱱ ᱠᱷᱟᱹᱛᱤᱨ ᱛᱮ ᱵᱟᱹᱧ ᱟᱹᱜᱩ ᱟᱠᱟᱫ ᱤᱧ᱾ ᱟᱨ ᱱᱚᱣᱟ ᱫᱚ ᱱᱚᱨᱢᱟᱞᱤ ᱱᱚᱝᱠᱟ ᱜᱮ ᱤᱧ ᱥᱮᱨᱮᱧ ᱟᱠᱟᱫ ᱤᱧ ᱠᱟᱛᱷᱟᱱ᱾ ᱟᱨ ᱚᱱᱟ ᱥᱮᱨᱮᱧ ᱪᱮᱫ ᱞᱮᱠᱟ ᱟᱸᱡᱚᱢᱚᱜ ᱠᱟᱱᱟ, ᱪᱮᱫ ᱞᱮᱠᱟ ᱵᱟᱝᱟ, ᱱᱤᱦᱟᱹᱛ ᱠᱚᱢᱮᱱᱴ ᱵᱚᱠᱥ ᱨᱮ ᱛᱟᱵᱚᱱ ᱞᱟᱹᱭ ᱯᱮ, ᱦᱮᱸ ᱪᱮ? ᱦᱮᱸ, ᱛᱚᱵᱮ ᱪᱚᱞᱚ ᱵᱚᱱ ᱟᱸᱡᱚᱢ ᱞᱮᱜᱮ᱾ ᱡᱟᱦᱟᱸ ᱛᱤᱥᱚᱜ ᱟᱢᱤᱧ ᱦᱤᱲᱤᱧ ᱢᱮ, ᱚᱱᱟ ᱫᱤᱱ ᱦᱩᱭᱩᱜ ᱤᱧ ᱦᱚᱸ ᱢᱩᱪᱟᱹᱫ ᱫᱤᱱ᱾ ᱡᱟᱦᱟᱸ ᱛᱤᱥᱚᱜ ᱟᱢᱤᱧ ᱦᱤᱲᱤᱧ ᱢᱮ, ᱚᱱᱟ ᱫᱤᱱ ᱦᱩᱭᱩᱜ ᱤᱧ ᱦᱚᱸ ᱢᱩᱪᱟᱹᱫ ᱫᱤᱱ᱾ ᱡᱤᱣᱤ ᱨᱮ ᱟᱢᱟᱜ ᱜᱮ, ᱢᱚᱱᱮ ᱨᱮ ᱟᱢᱟᱜ ᱜᱮ, ᱟᱢᱜᱮ ᱢᱮᱱᱟᱢᱟ ᱟᱢᱟᱜ ᱜᱮ᱾ ᱡᱤᱣᱤ ᱨᱮ ᱟᱢᱟᱜ ᱜᱮ, ᱢᱚᱱᱮ ᱨᱮ ᱟᱢᱟᱜ ᱜᱮ, ᱟᱢᱜᱮ ᱢᱮᱱᱟᱢᱟ ᱟᱢᱟᱜ ᱜᱮ᱾ ᱡᱟᱦᱟᱸ ᱛᱤᱥᱚᱜ ᱟᱢᱤᱧ ᱦᱤᱲᱤᱧ ᱢᱮ, ᱚᱱᱟ ᱫᱤᱱ ᱦᱩᱭᱩᱜ ᱤᱧᱟᱹᱜ ᱢᱩᱪᱟᱹᱫ ᱫᱤᱱ᱾ ᱡᱟᱦᱟᱸ ᱛᱤᱥᱚᱜ ᱟᱢᱤᱧ ᱦᱤᱲᱤᱧ ᱢᱮ, ᱚᱱᱟ ᱫᱤᱱ ᱦᱩᱭᱩᱜ ᱤᱧᱟᱹᱜ ᱢᱩᱪᱟᱹᱫ ᱫᱤᱱ᱾ ᱦᱨᱤᱫᱚᱭ ᱨᱤᱱᱤᱡ ᱟᱢᱟᱜ ᱜᱮ, ᱛᱟᱭᱚᱢ ᱛᱮᱦᱚᱸᱢ ᱛᱟᱦᱮᱱᱟ᱾ ᱩᱠᱩ ᱫᱚᱦᱚ ᱠᱟᱹᱢᱟᱹᱧ ᱜᱟᱛᱮ, ᱚᱱᱛᱚᱨ ᱠᱚᱪᱟ ᱠᱚᱬ ᱨᱮ᱾ ᱠᱚᱜᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱪᱮᱱᱮᱞ ᱛᱮ᱾ ᱮ ᱵᱟᱵᱟ ᱨᱮ, ᱟᱹᱰᱤ ᱢᱩᱥᱠᱤᱞ ᱛᱮ ᱵᱟᱹᱫᱽ ᱠᱷᱮᱛ ᱠᱟᱹᱢᱤ ᱪᱟᱵᱟ ᱟᱠᱟᱱᱟ᱾ ᱟᱨ ᱪᱮᱫ ᱤᱧ ᱞᱟᱹᱭᱟ, ᱥᱮᱛᱟᱜ ᱨᱮ ᱵᱮᱨᱮᱫ ᱛᱟᱨᱟ ᱵᱨᱟᱥ ᱠᱚᱜ ᱟᱢ ᱥᱮ ᱦᱩᱛᱩᱢ ᱠᱚᱜ ᱟᱢ ᱥᱮ ᱵᱟᱝᱟ, ᱪᱮᱫ ᱦᱚᱸ ᱵᱟᱝ, ᱠᱷᱟᱹᱞᱤ ᱯᱟᱱᱛᱮᱭᱟᱢ ᱫᱟᱛᱨᱚᱢ ᱤᱧᱟᱹᱜ ᱚᱠᱟᱨᱮ, ᱫᱟᱛᱨᱚᱢ ᱤᱧᱟᱹᱜ ᱚᱠᱟᱨᱮ, ᱵᱚᱴᱚᱞ ᱫᱟᱜ ᱚᱠᱟᱨᱮ, ᱤᱧᱟᱹᱜ ᱤᱭᱩᱱᱤᱯᱷᱚᱨᱢ ᱚᱠᱟᱨᱮ, ᱚᱱᱟ ᱠᱚ ᱦᱚᱨᱚᱜ ᱠᱟᱛᱮ ᱜᱮ ᱵᱟᱹᱫᱽ ᱠᱷᱮᱛ ᱫᱟᱹᱲ ᱦᱩᱭᱩᱜ ᱠᱟᱱ ᱛᱟᱦᱮᱸᱫ ᱤᱨᱚᱜ ᱠᱟᱹᱢᱤ᱾ ᱟᱨ ᱡᱟᱦᱳ, ᱯᱷᱟᱭᱱᱟᱞᱤ ᱠᱟᱹᱢᱤ ᱪᱟᱵᱟ ᱠᱮᱜᱼᱟ ᱞᱮ, ᱟᱞᱮ ᱫᱚᱞᱮ ᱤᱨ ᱪᱟᱵᱟ ᱠᱮᱜᱼᱟ ᱞᱮ᱾ ᱟᱨ ᱢᱤᱫᱴᱟᱝ ᱯᱟᱲᱳᱭ ᱢᱮᱱᱟᱜᱼᱟ ᱟᱹᱞᱤᱧ ᱱᱟᱦᱟᱜ, ᱚᱱᱟ ᱵᱟᱞᱮ ᱫᱟᱞ ᱠᱟᱜᱼᱟ, ᱚᱱᱟ ᱱᱟᱦᱟᱜ ᱞᱮ ᱴᱷᱮᱥᱮᱨ ᱦᱚᱪᱚᱭᱟ᱾ ᱟᱨ ᱟᱹᱛᱩ ᱠᱚᱨᱮ ᱫᱚ ᱚᱱᱠᱟ ᱪᱟᱹᱞᱩ ᱟᱠᱟᱱ ᱜᱮᱭᱟ ᱠᱟᱹᱢᱤ, ᱚᱠᱚᱭ ᱠᱚ ᱢᱟᱨᱟᱝ ᱢᱟᱨᱟᱝ ᱪᱟᱹᱥᱤ ᱩᱱᱠᱩ ᱠᱚᱫᱚ ᱛᱟᱠᱚ ᱢᱮᱱᱟᱜ ᱜᱮᱭᱟ, ᱟᱨ ᱟᱞᱮ ᱫᱚ ᱠᱚᱢ ᱫᱷᱟᱨᱟ ᱜᱮᱞᱮ ᱪᱟᱥ ᱞᱮᱫ ᱛᱟᱦᱮᱸᱫ, ᱛᱚ ᱚᱱᱟ ᱛᱮᱞᱮ ᱪᱟᱵᱟ ᱵᱟᱲᱟ ᱜᱚᱫ ᱠᱮᱜᱼᱟ᱾ ᱟᱨ ᱚᱠᱟ ᱠᱚᱨᱮ ᱡᱩᱫᱤ ᱚᱱᱠᱟ ᱜᱮ ᱱᱟᱦᱟᱜ ᱠᱟᱹᱢᱤ ᱠᱚᱠᱚ ᱦᱚᱦᱚ ᱟᱞᱮ ᱠᱷᱟᱱ ᱫᱚ ᱱᱟᱦᱟᱜ ᱠᱟᱹᱢᱤ ᱞᱮ ᱥᱮᱱᱚᱜ ᱟᱞᱮ᱾ ᱟᱨ ᱱᱤᱛᱚᱜ ᱫᱚ ᱱᱟᱦᱟᱜ ᱯᱩᱨᱟᱹ ᱫᱚ ᱵᱟᱝᱟ, ᱚᱱᱠᱟ ᱢᱟ ᱠᱟᱹᱢᱤ ᱢᱟ ᱛᱟᱦᱮᱸ ᱠᱚᱜ ᱜᱮᱭᱟ ᱚᱲᱟᱜ ᱠᱚᱨᱮ ᱢᱟ, ᱵᱟᱹᱫᱽ ᱠᱷᱮᱛ ᱠᱟᱹᱢᱤ ᱠᱷᱚᱡᱟᱜ ᱜᱮ ᱥᱮᱫ ᱞᱮ ᱢᱩᱠᱛᱚᱭᱮᱱᱟ, ᱠᱤᱱᱛᱩ ᱚᱲᱟᱜ ᱟᱨ ᱪᱮᱫ ᱠᱚᱪᱚᱝ ᱚᱱᱠᱟ ᱜᱮ ᱱᱟᱦᱟᱜ ᱠᱟᱹᱢᱤ ᱢᱮᱱᱟᱜ ᱟᱹᱱᱤᱡ, ᱩᱱᱟᱹᱜ ᱯᱷᱨᱤ ᱫᱚ ᱱᱟᱦᱟᱜ ᱵᱟᱝᱟ᱾ ᱟᱨ ᱠᱟᱹᱢᱤ ᱠᱚᱫᱚ ᱢᱮᱱᱟᱜ ᱜᱮᱭᱟ, ᱮᱱᱦᱚᱸ ᱜᱮ ᱟᱥᱟᱧ ᱫᱚᱦᱚᱭᱮᱫᱼᱟ, ᱟᱥᱚᱜ ᱠᱟᱹᱱᱟᱹᱧ ᱱᱟᱦᱟᱜ ᱰᱮᱞᱤ ᱰᱮᱞᱤ ᱵᱞᱚᱜ ᱵᱷᱤᱰᱤᱭᱳ ᱛᱟᱵᱚᱱᱤᱧ ᱟᱹᱜᱩᱭᱟ᱾ ᱟᱨ ᱧᱮᱞᱟᱵᱚᱱ ᱚᱱᱠᱟ ᱜᱮ, ᱮᱱᱡᱚᱭᱟᱵᱚᱱ, ᱮᱱᱴᱟᱨᱴᱮᱱᱢᱮᱱᱴ ᱟᱵᱚᱱ, ᱟᱨ ᱮᱱᱮᱡ ᱟᱵᱚᱱ, ᱥᱮᱨᱮᱧ ᱟᱵᱚᱱ, ᱥᱟᱱᱟᱢᱟᱜ ᱠᱚᱜᱮ ᱵᱚᱱ ᱧᱮᱞᱟ, ᱚᱠᱟ ᱠᱚᱨᱮ ᱪᱮᱫ ᱠᱚ ᱦᱩᱭᱩᱜ ᱠᱟᱱ ᱵᱟᱝ ᱦᱩᱭᱩᱜ ᱠᱟᱱ᱾ ᱟᱨ ᱟᱹᱰᱤ ᱫᱤᱱ ᱯᱚᱞᱚᱢᱮᱱᱟ, ᱟᱯᱮ ᱠᱚᱣᱟᱜ ᱵᱷᱤᱰᱤᱭᱳ ᱦᱚᱸ ᱵᱟᱹᱧ ᱧᱮᱞ ᱟᱠᱟᱫᱼᱟ, ᱠᱚᱢᱮᱱᱴ ᱦᱚᱸ ᱵᱟᱹᱧ ᱠᱚᱢᱮᱱᱴ ᱟᱠᱟᱫᱼᱟ᱾ ᱛᱤᱱᱟᱹᱜ ᱪᱚᱯᱮ ᱟᱹᱲᱤᱥᱚᱜ ᱠᱟᱱᱟ ᱱᱟᱦᱟᱜ, ᱦᱮᱸ ᱪᱮ? ᱟᱞᱚᱯᱮ ᱟᱹᱲᱤᱥᱚᱜᱼᱟ, ᱪᱮᱫ ᱤᱧ ᱢᱮᱛᱟ ᱯᱮᱭᱟ, ᱤᱧ ᱦᱚᱸ ᱚᱱᱠᱟ ᱜᱮ ᱵᱮᱥᱛᱚ ᱨᱤᱧ ᱛᱟᱦᱮᱸ ᱠᱟᱱ ᱛᱟᱦᱮᱸᱫ ᱥᱮ, ᱚᱱᱟ ᱠᱷᱟᱹᱛᱤᱨ ᱛᱮ ᱟᱯᱮ ᱠᱚᱣᱟᱜ ᱵᱷᱤᱰᱤᱭᱳ ᱦᱚᱸ ᱵᱟᱹᱧ ᱠᱚᱢᱮᱱᱴ ᱫᱟᱲᱮᱭᱟᱜ ᱠᱟᱱ ᱛᱟᱦᱮᱸᱫ᱾ ᱧᱮᱞ, ᱮᱠᱪᱩᱭᱮᱞᱤ ᱤᱧ ᱜᱮᱛᱚ ᱯᱷᱨᱤ ᱵᱟᱹᱧ ᱛᱟᱦᱮᱸ ᱠᱟᱱᱟ, ᱟᱨ ᱪᱤᱠᱟᱹᱨᱮ ᱵᱷᱤᱰᱤᱭᱳᱧ ᱧᱮᱞᱟ? ᱟᱹᱰᱤ ᱠᱚᱥᱴᱚ ᱛᱮ ᱤᱧ ᱚᱠᱚᱭ ᱠᱚᱠᱚ ᱠᱚᱢᱮᱱᱴ ᱵᱟᱲᱟᱧ ᱠᱟᱱ ᱛᱟᱦᱮᱸᱫ, ᱠᱷᱟᱹᱞᱤ ᱩᱱᱠᱩ ᱠᱚᱜᱮ ᱨᱤᱯᱞᱟᱭᱤᱧ ᱮᱢ ᱵᱟᱲᱟ ᱜᱚᱫ ᱟᱠᱚ ᱠᱟᱱᱟ, ᱟᱞᱚ ᱠᱚ ᱟᱹᱲᱤᱥᱚᱜ ᱢᱟ ᱠᱷᱟᱹᱛᱤᱨ ᱛᱮ᱾ ᱵᱟᱠᱷᱟᱱ ᱠᱚ ᱢᱮᱱᱟ, ᱟᱡᱟᱜ ᱵᱷᱤᱰᱤᱭᱳ ᱵᱚᱱ ᱧᱮᱞᱮᱜᱼᱟ, ᱡᱟᱦᱟᱱᱟᱜ ᱜᱮᱛᱚ ᱢᱤᱫᱴᱟᱝ ᱵᱚᱱ ᱠᱚᱢᱮᱱᱴᱟᱭ ᱠᱟᱱᱟ, ᱪᱮᱫ ᱨᱮᱥᱯᱚᱱᱥ ᱦᱚᱸ ᱵᱟᱭ ᱮᱢᱮᱜᱼᱟ᱾ ᱚᱱᱟ ᱠᱷᱟᱹᱛᱤᱨ ᱛᱮ ᱠᱷᱟᱹᱞᱤ ᱤᱱᱟᱹ ᱨᱮᱱᱟᱜ ᱨᱤᱯᱞᱟᱭ ᱛᱮᱫ ᱜᱤᱧ ᱮᱢᱮᱫ ᱛᱟᱦᱮᱸᱫ᱾ ᱟᱨ ᱵᱟᱫ ᱵᱟᱹᱠᱤ ᱫᱚ ᱚᱠᱚᱭᱟᱜ ᱵᱷᱤᱰᱤᱭᱳ ᱠᱚᱦᱚᱸ ᱵᱟᱹᱧ ᱧᱮᱞ ᱟᱠᱟᱫᱼᱟ ᱥᱮ ᱠᱚᱢᱮᱱᱴ ᱦᱚᱸ ᱵᱟᱹᱧ ᱠᱚᱢᱮᱱᱴ ᱟᱠᱟᱫᱼᱟ᱾ ᱟᱫᱚ ᱟᱞᱚᱯᱮ ᱟᱹᱲᱤᱥᱚᱜᱼᱟ, ᱱᱤᱛᱚᱜ ᱫᱚ ᱠᱚᱱᱴᱤᱱᱤᱭᱩ ᱚᱱᱠᱟ ᱜᱮ ᱱᱟᱦᱟᱜ ᱪᱟᱹᱞᱩᱜᱼᱟ᱾ ᱟᱨ ᱦᱳᱭ ᱛᱚᱵᱮ, ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱ ᱛᱟᱦᱮᱸᱫ᱾ ᱱᱤᱛᱚᱜ ᱫᱚ ᱱᱟᱦᱟᱜ ᱠᱚᱱᱴᱤᱱᱤᱭᱩ ᱜᱮᱵᱚᱱ ᱧᱮᱯᱮᱞᱟᱵᱚᱱ, ᱨᱚᱯᱚᱲᱟᱵᱚᱱ ᱠᱚᱢᱮᱱᱴ ᱥᱮᱠᱥᱚᱱ ᱨᱮ᱾ ᱟᱨ ᱟᱞᱮ ᱥᱮᱱ ᱩᱛᱤ ᱥᱩᱛᱤ ᱨᱮᱭᱟᱲ ᱠᱟᱱᱟ, ᱟᱯᱮ ᱥᱮᱱ ᱪᱮᱫ ᱞᱮᱠᱟ ᱨᱮᱭᱟᱲ ᱠᱟᱱᱟ ᱥᱮ ᱵᱟᱝᱟ? ᱟᱞᱮ ᱥᱮᱱ ᱫᱚ ᱫᱚᱢᱮ ᱨᱮᱭᱟᱲ ᱠᱟᱱᱟ᱾ ᱟᱨ ᱥᱮᱛᱟᱜ ᱠᱚᱨᱮ ᱜᱮ ᱡᱩᱨᱩᱜ, ᱱᱚᱛᱮ ᱡᱩᱨᱩᱜ ᱫᱚᱠᱚ ᱡᱩᱨᱩᱜ ᱜᱮᱭᱟ, ᱠᱟᱹᱢᱤ ᱫᱚ ᱟᱨ ᱚᱠᱟᱨᱮᱢ ᱡᱩᱨᱩᱜᱼᱟ, ᱦᱮᱸ ᱪᱮ? ᱤᱧ ᱫᱚ ᱵᱟᱹᱧ ᱡᱩᱨᱩᱜᱼᱟ᱾ ᱡᱩᱨᱩᱜ ᱢᱟ ᱥᱟᱢᱟᱝ ᱥᱮᱱ ᱜᱮ ᱥᱚᱠᱛᱚᱢ ᱞᱚᱞᱚᱜᱼᱟ, ᱫᱮᱭᱟ ᱥᱮᱱ ᱫᱚ ᱥᱚᱠᱛᱚᱢ ᱨᱟᱵᱟᱝ᱾ ᱚᱱᱟ ᱠᱷᱟᱹᱛᱤᱨ ᱡᱩᱨᱩᱜ ᱫᱚ ᱵᱟᱹᱧ ᱯᱚᱥᱚᱸᱫᱟ᱾ ᱤᱧ ᱫᱚ ᱟᱴᱮᱫ ᱨᱮᱜᱮ ᱯᱩᱨᱟᱹ ᱩᱭᱩ ᱯᱚᱴᱚᱢ ᱠᱚᱜ ᱟᱹᱧ ᱜᱩᱲᱩ ᱥᱩᱲᱤ, ᱟᱨ ᱡᱩᱨᱩᱜ ᱠᱚᱫᱚ ᱩᱱᱟᱹᱜ ᱵᱟᱹᱧ ᱠᱩᱥᱤᱭᱟᱜᱼᱟ᱾ ᱚᱠᱚᱭ ᱠᱚ ᱛᱟᱵᱚᱱ ᱚᱠᱟ ᱥᱮᱱ ᱯᱤᱠᱱᱤᱠ ᱠᱚᱯᱮ ᱪᱟᱞᱟᱜ ᱠᱟᱱᱟ? ᱟᱞᱮ ᱢᱟᱠᱚ ᱵᱟᱝᱟᱭᱮᱜᱼᱟ ᱯᱤᱠᱱᱤᱠ ᱪᱟᱞᱟᱜ ᱢᱟ᱾ ᱟᱨ ᱫᱮᱠᱷᱟ ᱡᱟᱣ ᱦᱟᱯᱮ, ᱡᱩᱫᱤ ᱛᱟᱭᱚᱢ ᱛᱟᱭᱚᱢ ᱛᱮ ᱠᱚᱱᱵᱷᱤᱱᱥ ᱫᱟᱲᱮᱭᱟᱠᱚᱣᱟᱹᱧ ᱚᱲᱟᱜ ᱦᱚᱲ ᱠᱚ ᱚᱠᱟ ᱥᱮᱱ ᱯᱤᱠᱱᱤᱠ ᱪᱟᱞᱟᱜ ᱵᱟᱠᱷᱨᱟ ᱛᱮ, ᱟᱨ ᱵᱟᱝᱠᱷᱟᱱ ᱫᱚ ᱱᱟᱦᱟᱜ ᱪᱟᱵᱟᱭᱮᱱᱟ ᱟᱫᱚ᱾ ᱥᱠᱩᱞ ᱠᱚᱞᱮᱡᱽ ᱞᱟᱭᱤᱯᱷ ᱨᱮᱜᱮ ᱯᱤᱠᱱᱤᱠ ᱠᱚᱫᱚ ᱟᱹᱰᱤ ᱢᱚᱡᱽ ᱛᱟᱦᱮᱸ ᱠᱟᱱ ᱛᱟᱦᱮᱸᱫ᱾ ᱟᱨ ᱚᱲᱟᱜ ᱨᱮ ᱢᱤᱫ ᱡᱚᱠᱷᱚᱱ ᱮᱢ ᱦᱮᱡ ᱞᱮᱱᱠᱷᱟᱱ ᱚᱸᱰᱮ ᱥᱮ ᱚᱠᱚᱭ ᱯᱤᱠᱱᱤᱠ ᱥᱮ ᱟᱨ ᱪᱮᱫ ᱯᱨᱳᱜᱨᱟᱢ, ᱜᱮᱴ ᱴᱩᱜᱮᱫᱟᱨ ᱠᱚ ᱦᱩᱭᱩᱜ ᱠᱟᱱ ᱛᱟᱞᱮᱭᱟ, ᱦᱟᱯᱮ ᱤᱧ ᱥᱮᱱ ᱫᱟᱲᱮᱭᱟᱜ ᱠᱟᱹᱱᱟᱹᱧ ᱥᱮ ᱵᱟᱝᱟ᱾ ᱜᱤᱫᱽᱨᱟᱹ ᱠᱚᱢᱟ ᱠᱚ ᱦᱚᱦᱚᱣᱟᱹᱧ ᱠᱟᱱᱟ, ᱟᱨ ᱢᱚᱱᱮ ᱛᱮᱢᱟ ᱤᱧ ᱦᱚᱸ ᱪᱟᱞᱟᱜ ᱥᱟᱱᱟᱧ ᱠᱟᱱ ᱜᱮᱭᱟ, ᱚᱲᱟᱜ ᱨᱮ ᱤᱡᱟᱡᱚᱛ ᱠᱚ ᱮᱢᱚᱜᱼᱟ ᱛᱚᱵᱮ ᱛᱚᱢ ᱥᱮᱱᱚᱜᱼᱟ᱾ ᱟᱫᱚ ᱢᱤᱢᱤᱫ ᱡᱚᱠᱷᱟ ᱫᱚ ᱱᱚᱝᱠᱟᱧ ᱵᱷᱟᱹᱵᱤ ᱜᱮᱭᱟ, ᱟᱫᱚ ᱢᱮᱱ ᱠᱟᱛᱮ ᱡᱩᱫᱤ, ᱞᱟᱹᱭ ᱠᱟᱛᱮ ᱡᱩᱫᱤ ᱵᱟᱠᱚ ᱟᱲᱟᱜ ᱢᱮᱭᱟ ᱢᱮᱱᱠᱷᱟᱱ ᱫᱚ ᱟᱫᱚ ᱠᱩᱢᱵᱽᱲᱩ ᱛᱮ ᱥᱮᱱᱚᱜ ᱢᱮ᱾ ᱟᱫᱚ ᱠᱚ ᱫᱟᱞ ᱢᱮᱭᱟ ᱢᱮᱱᱠᱷᱟᱱ ᱫᱚ ᱟᱫᱚ ᱟᱞᱚᱢ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚ ᱠᱮᱜᱼᱟ᱾ ᱥᱟᱱᱟᱢ ᱠᱚᱜᱮ ᱡᱚᱦᱟᱨ᱾